ᱵᱤᱦᱟᱨ ᱨᱮᱭᱟᱜ ᱢᱩᱝᱜᱮᱨ ᱡᱤᱞᱟ ᱨᱮᱱ ᱠᱟᱱᱟᱭ ᱱᱩᱭ ᱵᱚᱱ ᱧᱮᱞᱮ ᱠᱟᱱ ᱫᱤᱱᱮᱥ ᱢᱩᱨᱢᱩ ᱫᱚ᱾ ᱟᱵᱚ ᱵᱚᱱ ᱵᱟᱰᱟᱭ ᱜᱮᱭᱟ, ᱦᱚᱞᱟ ᱠᱷᱚᱱᱟᱜ ᱟᱵᱚᱨᱮᱱ ᱥᱤᱝᱜᱟᱨ, ᱚᱠᱚᱭ ᱡᱟᱱᱮ ᱢᱟᱱᱮ ᱥᱤᱝᱜᱟᱨ ᱢᱩᱠᱮᱥ RDX ᱴᱩᱰᱩ, ᱩᱱᱤᱭᱟᱜ ᱯᱷᱮᱥᱵᱩᱠ ᱯᱮᱡᱽ ᱨᱮᱵᱚᱱ ᱧᱮᱞ ᱮᱫᱟ ᱡᱮ ᱢᱤᱫᱴᱮᱡ ᱯᱳᱥᱴ ᱮ ᱮᱢ ᱠᱟᱜᱼᱟ᱾ ᱟᱨ ᱚᱱᱟ ᱯᱳᱥᱴ ᱨᱮᱫᱚ ᱱᱚᱣᱟ ᱠᱟᱛᱷᱟ ᱚᱞ ᱟᱠᱟᱱᱟ, ᱤᱧ ᱚᱱᱟ ᱯᱟᱹᱦᱤᱞ ᱨᱮᱧ ᱞᱟᱹᱭ ᱞᱟᱦᱟ ᱵᱚᱱᱟ᱾ ᱪᱟᱞᱟᱣᱮᱱ 23 ᱢᱮ ᱦᱤᱞᱳᱜ ᱡᱚᱠᱷᱚᱱ ᱫᱤᱱᱮᱥ ᱢᱩᱨᱢᱩ, ᱚᱠᱚᱭ ᱵᱤᱦᱟᱨ ᱨᱮᱭᱟᱜ ᱢᱩᱝᱜᱮᱨ ᱡᱤᱞᱟ ᱨᱮᱱ ᱠᱟᱱᱟᱭ, ᱛᱚ ᱩᱱᱤ ᱫᱚ UP ᱨᱮᱭᱟᱜ ᱢᱤᱫᱴᱮᱡ CBI office ᱮ ᱪᱟᱞᱟᱣ ᱞᱮᱱᱟ᱾ ᱟᱨ ᱡᱚᱠᱷᱚᱱ CBI office ᱮ ᱪᱟᱞᱟᱣ ᱮᱱᱟ, ᱩᱱᱤ ᱫᱚ CBI office ᱨᱮ ᱪᱟᱞᱟᱣ ᱠᱟᱛᱮ ᱢᱤᱫᱴᱮᱡ ASI ᱥᱟᱶ ᱮ ᱧᱟᱯᱟᱢ ᱮᱱᱟ, ᱚᱠᱚᱭ ᱫᱚ ᱮᱥᱤᱥᱴᱮᱱᱴ ᱥᱟᱵ ᱤᱱᱥᱯᱮᱠᱴᱚᱨ ᱠᱟᱱᱟᱭ CBI᱾ Dinesh Murmu ᱫᱚ CBI office ᱨᱮ, ᱚᱯᱷᱤᱥ ᱛᱮ ᱵᱚᱞᱚᱜ ᱨᱮᱭᱟᱜ, ᱚᱯᱷᱤᱥ ᱨᱮ ᱚᱯᱷᱤᱥᱟᱨ ᱥᱟᱶ ᱧᱟᱯᱟᱢᱚᱜ ᱨᱮᱭᱟᱜ ᱮ ᱨᱤᱠᱩᱭᱮᱥᱴ ᱮᱫ ᱠᱟᱱ ᱛᱟᱦᱮᱱᱟ᱾ ᱛᱚ ᱩᱱ ᱚᱠᱛᱮ ᱨᱮ CBI office ᱨᱮᱱ ASI ᱫᱚ ᱫᱤᱱᱮᱥ ᱢᱩᱨᱢᱩ ᱵᱟᱭ ᱵᱚᱞᱚ ᱦᱚᱪᱚᱣᱟᱭ ᱠᱟᱱ ᱛᱟᱦᱮᱱ ᱠᱷᱟᱹᱛᱤᱨ ᱛᱮ ᱫᱤᱱᱮᱥ ᱢᱩᱨᱢᱩ ᱫᱚ ᱩᱱᱤ ASI ᱟᱜ ᱠᱚᱲᱟᱢ ᱨᱮ ᱟᱜ ᱥᱟᱨ ᱛᱮᱭ ᱛᱩᱧ ᱠᱮᱫᱮᱭᱟ᱾ ᱛᱚ ᱱᱚᱣᱟ ᱠᱟᱛᱷᱟ ᱫᱚ ᱱᱤᱛᱚᱜ ᱟᱵᱚ ᱥᱟᱱᱛᱟᱲ ᱡᱚᱜᱚᱛ ᱨᱮ ᱯᱩᱨᱟᱹ ᱵᱷᱟᱭᱨᱟᱞ ᱠᱟᱱᱟ᱾ ᱟᱨ ᱡᱚᱠᱷᱚᱱ ᱫᱤᱱᱮᱥ ᱢᱩᱨᱢᱩ ᱫᱚ ᱩᱱᱤ ASI ᱠᱚᱲᱟᱢ ᱨᱮ ᱛᱩᱧ ᱠᱮᱫᱮᱭᱟ, ᱛᱚ ᱚᱱᱟ ᱛᱟᱭᱚᱢ ᱠᱚ ᱠᱩᱞᱤ ᱠᱮᱫᱮᱭᱟ᱾ ᱡᱚᱠᱷᱚᱱ ᱩᱱᱤ ᱠᱚ ᱠᱩᱞᱤ ᱠᱮᱫᱮᱭᱟ, ᱛᱚ ᱢᱤᱫᱴᱮᱡ ᱟᱹᱰᱤ ᱞᱟᱹᱴᱩ ᱪᱩᱠᱩ ᱠᱟᱛᱷᱟ ᱩᱴᱠᱟᱹᱣ ᱮᱱᱟ᱾ ᱟᱨ ᱚᱱᱟ ᱪᱩᱠᱩ ᱠᱟᱛᱷᱟ ᱵᱟᱰᱟᱭ ᱡᱚᱝ ᱞᱟᱹᱜᱤᱫ ᱟᱵᱚ ᱫᱚ 30 ᱵᱚᱪᱷᱚᱨ ᱞᱟᱦᱟ ᱪᱟᱞᱟᱜ ᱡᱟᱹᱨᱩᱲ ᱛᱟᱵᱚᱱᱟ᱾ 30, 31 ᱵᱚᱪᱷᱚᱨ ᱞᱟᱦᱟ ᱡᱚᱠᱷᱚᱱ ᱫᱤᱱᱮᱥ ᱢᱩᱨᱢᱩ ᱫᱚ 1993 ᱚᱠᱛᱮ ᱨᱮ ᱡᱚᱠᱷᱚᱱ ᱢᱤᱫᱴᱮᱡ ᱨᱮᱞᱣᱮ ᱨᱮ ᱠᱟᱹᱴᱤᱡ ᱢᱟᱹᱴᱤᱡ ᱱᱚᱠᱨᱤ ᱛᱟᱦᱮᱸ ᱠᱟᱱ ᱛᱟᱭᱟ᱾ ᱱᱚᱠᱨᱤ ᱪᱮᱫ ᱛᱟᱦᱮᱸ ᱠᱟᱱ ᱛᱟᱭᱟ ᱮᱠᱡᱮᱠᱴᱞᱤ ᱩᱱᱟᱹᱜ ᱵᱟᱹᱧ ᱵᱟᱰᱟᱭᱟ, ᱢᱮᱱᱠᱷᱟᱱ ᱵᱟᱰᱟᱭᱚᱜ ᱞᱮᱠᱟᱛᱮ ᱢᱤᱫ ᱱᱚᱠᱨᱤ ᱛᱟᱦᱮᱸ ᱠᱟᱱ ᱛᱟᱭᱟ᱾ ᱟᱨ ᱚᱱᱟ ᱱᱚᱠᱨᱤ ᱚᱠᱟ ᱮᱨᱤᱭᱟ ᱨᱮ ᱛᱟᱦᱮᱸ ᱠᱟᱱ ᱛᱟᱭ, ᱛᱚ ᱚᱱᱟ ᱮᱨᱤᱭᱟ ᱨᱮ ᱢᱤᱫ ᱱᱚᱝᱠᱟᱱ ᱜᱷᱚᱴᱚᱱᱟ ᱜᱷᱚᱴᱟᱣ ᱠᱟᱱ ᱛᱟᱦᱮᱱᱟ᱾ ᱚᱱᱟ ᱩᱱᱟᱹᱜ ᱜᱷᱚᱴᱚᱱᱟ ᱩᱱᱟᱹᱜ ᱮᱠᱡᱮᱠᱴ ᱛᱮ ᱵᱟᱹᱧ ᱞᱟᱹᱭ ᱫᱟᱲᱮᱭᱟᱜ ᱠᱟᱱᱟ, ᱢᱮᱱᱠᱷᱟᱱ ᱱᱚᱝᱠᱟ ᱞᱮᱠᱟᱱᱟᱜ ᱜᱷᱚᱴᱚᱱᱟ ᱜᱷᱚᱴᱟᱣ ᱠᱟᱱ ᱛᱟᱦᱮᱱᱟ᱾ ᱩᱱᱤ ᱱᱚᱠᱨᱤ ᱚᱠᱟ ᱡᱟᱭᱜᱟ ᱨᱮ ᱱᱚᱠᱨᱤᱭᱮᱫ ᱠᱟᱱ ᱛᱟᱦᱮᱱ ᱚᱱᱟ ᱮᱨᱤᱭᱟ, ᱛᱚ ᱜᱷᱚᱴᱚᱱᱟ ᱫᱚ ᱱᱚᱣᱟ ᱛᱟᱦᱮᱸ ᱠᱟᱱᱟ ᱡᱮ ᱦᱚᱭᱛᱳ ᱢᱤᱫᱴᱮᱡ ᱚᱱᱠᱟᱱᱟᱜ ᱥᱚᱱᱟ ᱠᱩᱢᱵᱽᱲᱩ ᱥᱮ ᱢᱤᱫᱴᱮᱡ ᱦᱚᱲ ᱠᱤᱰᱱᱮᱯ ᱥᱮ ᱚᱠᱚᱭᱟᱜ ᱴᱟᱠᱟ ᱪᱚᱝ ᱠᱚ ᱠᱩᱢᱵᱽᱲᱩ ᱠᱟᱜᱼᱟ, ᱛᱚ ᱚᱱᱟ ᱞᱮᱠᱟᱱᱟᱜ ᱢᱤᱫ ᱜᱷᱚᱴᱚᱱᱟ ᱛᱟᱦᱮᱸ ᱠᱟᱱᱟ᱾ ᱟᱨ ᱚᱱᱟ ᱜᱷᱚᱴᱚᱱᱟ ᱨᱮ ᱡᱚᱠᱷᱚᱱ CBI ᱛᱚᱫᱚᱱᱛᱚ ᱠᱚ ᱞᱟᱜᱟᱣ ᱠᱮᱫᱟ, ᱤᱱᱵᱷᱮᱥᱴᱤᱜᱮᱥᱚᱱ ᱠᱮᱫᱟ ᱠᱚ, ᱛᱚᱵᱮ ᱵᱮᱜᱚᱨ ᱵᱩᱡᱷᱟᱹᱣ ᱛᱮ ᱫᱤᱱᱮᱥ ᱢᱩᱨᱢᱩ ᱠᱟᱱᱟᱭ ᱵᱚᱞᱮ ᱚᱱᱟ ᱜᱷᱚᱴᱚᱱᱟ ᱜᱷᱚᱴᱟᱣᱤᱡ᱾ ᱛᱚ ᱚᱱᱟ ᱞᱮᱠᱟᱛᱮ ᱫᱤᱱᱮᱥ ᱢᱩᱨᱢᱩ ᱫᱚ ᱩᱱ ᱨᱮᱠᱚ ᱮᱨᱮᱥᱴ ᱞᱮᱫᱮᱭᱟ ᱟᱨ ᱥᱟᱶ ᱥᱚᱸᱜᱮ ᱛᱮᱠᱚ ᱡᱮᱞ ᱞᱮᱫᱮᱭᱟ᱾ ᱟᱫᱚ ᱡᱚᱠᱷᱚᱱ ᱚᱱᱟ ᱜᱷᱚᱴᱚᱱᱟ ᱜᱷᱚᱴᱟᱣᱤᱡ ᱵᱟᱝ ᱠᱟᱱᱟᱭ ᱟᱨ ᱚᱱᱟ ᱠᱷᱟᱹᱛᱤᱨ ᱛᱮ ᱫᱤᱱᱮᱥ ᱢᱩᱨᱢᱩ ᱠᱚ ᱡᱮᱞ ᱞᱮᱫᱮᱭᱟ, ᱛᱚ ᱚᱱᱟ ᱠᱷᱟᱹᱛᱤᱨ ᱩᱱᱤ ᱫᱚ ᱢᱚᱱ ᱨᱮ ᱢᱤᱫ ᱨᱟᱸᱜᱟᱣ ᱛᱟᱦᱮᱸᱭᱮᱱ ᱛᱟᱭᱟ ᱡᱮ ᱤᱧ ᱚᱱᱠᱟᱱ ᱵᱟᱹᱲᱤᱡᱟᱜ ᱵᱟᱹᱧ ᱪᱮᱠᱟᱣ ᱠᱟᱫᱟ ᱟᱨ ᱵᱮᱜᱚᱨ ᱪᱮᱠᱟᱛᱮ ᱤᱧ ᱠᱚ ᱡᱮᱞ ᱠᱤᱫᱤᱧᱟ, ᱡᱮ CBI ᱛᱚᱫᱚᱱᱛᱚ ᱨᱮ ᱤᱧ ᱠᱚ ᱯᱷᱟᱸᱥᱟᱣ ᱠᱤᱫᱤᱧᱟ᱾ ᱛᱚᱵᱮ 23 ᱢᱮ ᱦᱤᱞᱳᱜ ᱡᱚᱠᱷᱚᱱ ᱫᱤᱱᱮᱥ ᱢᱩᱨᱢᱩ ᱫᱚ ᱩᱱᱤ CBI ᱨᱮᱱ ASI ᱡᱚᱠᱷᱚᱱ ᱠᱚᱲᱟᱢ ᱨᱮᱭ ᱛᱩᱧ ᱠᱮᱫᱮᱭᱟ, ᱚᱱᱟ ᱛᱟᱭᱚᱢ ᱠᱚ ᱠᱩᱞᱤ ᱠᱮᱫᱮᱭᱟ ᱡᱮ ᱤᱧ ᱫᱚ ᱚᱠᱟ ᱜᱷᱚᱴᱚᱱᱟ ᱜᱷᱚᱴᱟᱣ ᱞᱮᱱ, CBI ᱫᱣᱟᱨᱟ ᱛᱮ ᱛᱚᱫᱚᱱᱛᱚ ᱦᱩᱭᱮᱱ, ᱩᱱᱨᱮ ᱤᱧᱟᱹᱜ ᱵᱟᱹᱲᱤᱡ ᱠᱟᱹᱢᱤ ᱜᱮ ᱵᱟᱝ ᱛᱟᱦᱮᱸ ᱠᱟᱱᱟ ᱟᱨ ᱤᱧ ᱡᱚᱵᱚᱨᱡᱚᱥᱛᱤ ᱤᱧ ᱠᱚ ᱯᱷᱟᱸᱥᱟᱣ ᱠᱤᱫᱤᱧᱟ᱾ ᱛᱚ ᱚᱱᱟ ᱠᱷᱟᱹᱛᱤᱨ ᱛᱮ ᱤᱧ ᱨᱟᱸᱜᱟᱣ ᱛᱮ ᱤᱧ CBI ᱪᱮᱛᱟᱱ ᱨᱮ ᱢᱤᱫᱴᱮᱡ ᱵᱟᱫᱞᱟ ᱦᱟᱛᱟᱣ ᱨᱮᱭᱟᱜ ᱤᱧ ᱯᱞᱟᱱ ᱞᱮᱫᱟ, ᱢᱮᱱᱠᱷᱟᱱ 1993 ᱠᱷᱚᱱᱟᱜ ᱜᱮ ᱤᱧᱟᱹᱜ ᱯᱞᱟᱱ ᱛᱟᱦᱮᱸ ᱠᱟᱱᱟ᱾ ᱟᱫᱚ ᱱᱚᱣᱟ ᱯᱞᱟᱱ ᱵᱟᱝ ᱥᱟᱠᱥᱮᱥᱚᱜ ᱠᱟᱱ ᱛᱤᱧ ᱛᱟᱦᱮᱱᱟ᱾ ᱟᱨ ᱱᱚᱣᱟ ᱫᱚ ᱩᱱᱤ ᱫᱤᱱᱮᱥ ᱢᱩᱨᱢᱩᱭ ᱨᱚᱲᱮᱫ ᱠᱟᱱ ᱛᱟᱦᱮᱱᱟ᱾ ᱢᱮᱱᱠᱷᱟᱱ ᱮᱱᱠᱟ ᱮᱱᱠᱟᱛᱮ ᱚᱠᱚᱭ ᱵᱤᱦᱟᱨ ᱟᱨ ᱵᱤᱴᱤ ᱯᱟᱨᱚᱢ ᱜᱚᱫᱚᱜ ᱵᱮᱱ᱾ ᱢᱟᱱᱮ ᱠᱟᱛᱷᱟ ᱫᱚ ᱱᱚᱣᱟ ᱠᱟᱱᱟ, ᱡᱚᱠᱷᱚᱱ 1993 ᱨᱮ ᱢᱤᱫᱴᱮᱡ ᱵᱮᱜᱚᱨ ᱵᱷᱩᱞ ᱨᱮ ᱵᱷᱩᱞᱟᱜ ᱠᱚ ᱯᱷᱟᱸᱥᱟᱣ ᱞᱮᱫᱮᱭᱟ CBI ᱫᱣᱟᱨᱟ ᱛᱮ, ᱛᱚ ᱩᱱᱨᱮ ᱡᱚᱠᱷᱚᱱ ᱚᱠᱟ ᱨᱮᱞᱣᱮ ᱨᱮ ᱱᱚᱠᱨᱤᱭᱮᱫ ᱠᱟᱱ ᱛᱟᱦᱮᱱ, ᱚᱱᱟ ᱱᱚᱠᱨᱤ ᱦᱚᱸ ᱠᱚ ᱪᱟᱵᱟ ᱠᱮᱫ ᱛᱟᱭᱟ, ᱱᱚᱠᱨᱤ ᱠᱷᱚᱡ ᱠᱚ ᱵᱷᱟᱜᱟᱣ ᱠᱮᱫᱮᱭᱟ ᱟᱨ ᱠᱚ ᱡᱮᱞ ᱨᱮᱠᱚ ᱵᱷᱚᱨᱟᱣ ᱠᱮᱫᱮᱭᱟ᱾ ᱟᱨ ᱡᱮᱞ ᱨᱮ ᱵᱷᱚᱨᱟᱣ ᱛᱟᱭᱚᱢ ᱟᱭᱟᱜ ᱞᱟᱭᱤᱯᱷ ᱫᱚ ᱯᱩᱨᱟᱹ ᱵᱚᱨᱵᱟᱫ ᱮᱱᱟ᱾ ᱯᱩᱨᱟᱹ ᱵᱚᱨᱵᱟᱫ ᱮᱱ ᱠᱷᱟᱡ ᱚᱱᱮᱧ ᱢᱮᱱ ᱠᱮᱫ ᱞᱮᱠᱟ ᱡᱮ ᱢᱤᱫᱴᱮᱡ ᱯᱞᱟᱱ ᱠᱮᱫᱟ ᱟᱨ CBI ᱪᱮᱛᱟᱱ ᱨᱮ ᱢᱤᱫ ᱵᱟᱫᱞᱟᱭ ᱦᱟᱛᱟᱣᱟ᱾ 1993 ᱠᱷᱚᱱᱟᱜ ᱱᱤᱭᱟᱹ 2025 ᱫᱷᱟᱹᱵᱤᱡ CBI ᱪᱮᱛᱟᱱ ᱨᱮ ᱵᱟᱫᱞᱟ ᱵᱟᱭ ᱦᱟᱛᱟᱣ ᱫᱟᱲᱮᱭᱟᱫᱟ ᱨᱮᱭᱟᱜ ᱢᱟᱱᱮ ᱜᱮ ᱱᱚᱣᱟ ᱛᱟᱦᱮᱸ ᱠᱟᱱᱟ ᱡᱮ ᱩᱱᱟᱹᱜ ᱚᱱᱠᱟ ᱟᱹᱛ ᱚᱯᱥᱚᱨ ᱵᱟᱭ ᱧᱟᱢᱮᱫ ᱛᱟᱦᱮᱱᱟ᱾ ᱛᱚᱵᱮ 23 ᱢᱮ ᱛᱟᱦᱮᱸ ᱠᱟᱱᱟ, ᱩᱱ ᱦᱤᱞᱳᱜ ᱫᱚ ᱢᱤᱫ ᱱᱚᱣᱟ ᱟᱹᱛ ᱮ ᱧᱟᱢ ᱠᱮᱫᱟ ᱡᱮ UP ᱨᱮᱭᱟᱜ ᱢᱤᱫ ᱡᱟᱭᱜᱟ, ᱢᱤᱫ CBI office ᱨᱮ ᱪᱟᱞᱟᱣ ᱠᱟᱛᱮ ASI ᱥᱟᱶ ᱮ ᱧᱟᱯᱟᱢ ᱱᱟ᱾ ᱩᱱᱤ ᱴᱷᱮᱡ ᱨᱤᱠᱩᱭᱮᱥᱴ ᱮᱫ ᱛᱟᱦᱮᱱᱟ ᱡᱮ ᱵᱷᱤᱛᱨᱤ ᱵᱚᱞᱚ ᱦᱚᱪᱚᱣᱟᱹᱧ ᱯᱮ, ᱡᱮ ᱢᱤᱫ ᱚᱯᱷᱤᱥᱟᱨ ᱥᱟᱶ ᱤᱧ ᱨᱚᱯᱚᱲᱚᱜᱼᱟ᱾ ᱟᱨ ᱡᱚᱠᱷᱚᱱ ᱵᱟᱭ ᱵᱚᱞᱚ ᱦᱚᱪᱚᱣᱟᱭ ᱠᱟᱱ ᱠᱷᱟᱡ ᱫᱚ ᱵᱟᱨ ᱯᱮ ᱫᱚᱢ ᱨᱤᱠᱩᱭᱮᱥᱴ ᱠᱟᱛᱮ ᱩᱱᱤ ᱫᱤᱱᱮᱥ ᱢᱩᱨᱢᱩ ᱫᱚ ᱱᱟᱥᱮᱭᱟᱜ ᱪᱩᱠᱩ ᱨᱮ ᱟᱜ ᱟᱨ ᱥᱟᱨ ᱮ ᱫᱚᱦᱚ ᱟᱠᱟᱫ ᱛᱟᱦᱮᱱᱟ᱾ ᱚᱱᱟ ᱟᱜ ᱟᱨ ᱥᱟᱨ ᱟᱹᱜᱩ ᱠᱟᱛᱮ ᱩᱱᱤ ASI ᱟᱜ ᱠᱚᱲᱟᱢ ᱨᱮᱭ ᱛᱩᱧ ᱵᱤᱫ ᱫᱟ᱾ ᱟᱨ ᱱᱤᱛ ᱫᱷᱟᱹᱵᱤᱡ ᱛᱮ ᱵᱟᱰᱟᱭᱚᱜ ᱞᱮᱠᱟᱛᱮ ᱵᱚᱞᱮ 5 ᱠᱷᱚᱱᱟᱜ 6 ᱥᱮᱱᱴᱤᱢᱤᱴᱟᱨ ᱚᱱᱟ ᱥᱟᱨ, ᱚᱠᱟᱴᱟᱜ ᱫᱚ ᱚᱱᱮ ᱵᱚᱱ ᱛᱩᱧ, ᱚᱱᱟ ᱥᱟᱨ ᱵᱚᱞᱮ ᱩᱱᱤ ASI ᱟᱜ ᱠᱚᱲᱟᱢ ᱨᱮ ᱵᱚᱞᱚ ᱠᱟᱱᱟ᱾ ᱟᱨ ᱩᱱ ᱦᱤᱞᱳᱜ ᱠᱷᱚᱱᱟᱜ ᱜᱮ, ᱚᱠᱟ ᱢᱟᱱᱮ 23 ᱢᱮ ᱠᱷᱚᱱᱟᱜ ᱜᱮ ᱫᱤᱱᱮᱥ ᱢᱩᱨᱢᱩ ᱫᱚ ᱠᱚ ᱜᱨᱮᱯᱛᱟᱨ ᱠᱟᱫᱮᱭᱟ᱾ ᱛᱚᱵᱮ ᱤᱧ ᱫᱚᱧ ᱢᱮᱱᱟ ᱡᱮ ᱫᱤᱱᱮᱥ ᱢᱩᱨᱢᱩ ᱚᱠᱟ ᱵᱮᱜᱚᱨ ᱵᱷᱩᱞ ᱠᱟᱛᱮ ᱩᱱᱤ ᱠᱚ ᱯᱷᱟᱸᱥᱟᱣ ᱠᱟᱫᱮ ᱟᱨ ᱚᱱᱟ ᱯᱷᱟᱸᱥᱟᱣ ᱨᱮ ᱩᱱᱤ ᱟᱭᱟᱜ ᱞᱟᱭᱤᱯᱷ ᱵᱚᱨᱵᱟᱫ ᱮᱱ ᱠᱷᱟᱹᱛᱤᱨ ᱛᱮ 30 ᱵᱚᱪᱷᱚᱨ ᱛᱟᱭᱚᱢ ᱦᱚᱸ ᱪᱮᱫ ᱠᱷᱟᱹᱛᱤᱨ ᱠᱚ ᱯᱷᱟᱸᱥᱟᱣ ᱞᱮᱫᱮ, ᱚᱱᱟ ᱨᱮᱭᱟᱜ ᱵᱟᱫᱞᱟᱭ ᱦᱟᱛᱟᱣ ᱠᱮᱫᱟ᱾ ᱛᱚ ᱤᱧᱤᱧ ᱢᱮᱱᱟ ᱚᱱᱟ ᱞᱮᱠᱟᱛᱮ ᱥᱟᱹᱨᱤᱜᱮ ᱟᱵᱚ ᱥᱟᱱᱛᱟᱞ ᱥᱮ ᱟᱵᱚ ᱟᱹᱫᱤᱵᱟᱹᱥᱤ ᱠᱚ ᱪᱮᱛᱟᱱ ᱨᱮ ᱱᱚᱝᱠᱟᱱᱟᱜ ᱢᱤᱫ ᱠᱚᱪᱞᱚᱱ ᱢᱟ ᱟᱹᱰᱤ ᱫᱤᱱ ᱠᱷᱚᱱᱟᱜ ᱵᱚᱱ ᱧᱮᱞ ᱟᱹᱜᱩᱭᱮᱫ ᱜᱮᱭᱟ᱾ ᱛᱚ ᱤᱧᱤᱧ ᱢᱮᱱᱟ ᱩᱱᱤ ᱫᱤᱱᱮᱥ ᱢᱩᱨᱢᱩ ᱫᱚ ᱥᱟᱹᱨᱤᱭᱟᱜ ᱢᱚᱡᱟᱜ ᱜᱮ ᱪᱮᱠᱟᱣ ᱠᱟᱫᱟ᱾ ᱟᱨ ᱛᱚᱵᱮ ᱱᱚᱣᱟ ᱪᱮᱛᱟᱱ ᱨᱮ ᱟᱵᱚ ᱫᱤᱥᱚᱢ ᱯᱮᱲᱟ ᱦᱚᱲ ᱠᱚ ᱪᱮᱫ ᱵᱚᱱ ᱢᱮᱱᱟ ᱥᱮ ᱪᱮᱫ ᱯᱮ ᱢᱮᱱ ᱛᱟᱵᱚᱱᱟ ᱡᱮ ᱫᱤᱱᱮᱥ ᱢᱩᱨᱢᱩ ᱫᱚ ᱥᱟᱹᱨᱤᱭᱟᱜ ᱮ ᱠᱟᱹᱢᱤ ᱠᱟᱫᱟ ᱥᱮ ᱵᱷᱩᱞᱟᱜ ᱮ ᱠᱟᱹᱢᱤ ᱠᱟᱫᱟ? ᱛᱚᱵᱮ ᱡᱩᱫᱤ ᱜᱮ ᱫᱤᱱᱮᱥ ᱢᱩᱨᱢᱩ ᱵᱚᱱ ᱥᱟᱯᱳᱨᱴ ᱫᱮ ᱠᱟᱱᱟ, ᱱᱚᱣᱟ ᱵᱷᱤᱰᱤᱭᱳ ᱨᱮᱭᱟᱜ ᱠᱚᱢᱮᱱᱴ ᱨᱮ ᱪᱟᱞᱟᱣ ᱠᱟᱛᱮ ᱢᱤᱫᱴᱮᱡ ᱴᱟᱭᱤᱯ ᱛᱟᱵᱚᱱ ᱯᱮ, ᱚᱱᱟ ᱫᱚ ᱦᱩᱭᱩᱜ ᱠᱟᱱᱟ ᱡᱮ ᱚᱠᱟ ᱮᱢᱳᱡᱤ ᱨᱮ ᱛᱟᱦᱮᱱ ᱟᱜ ᱟᱨ ᱥᱟᱨ, ᱚᱱᱟ ᱟᱜ ᱟᱨ ᱥᱟᱨ ᱴᱟᱭᱤᱯ ᱠᱟᱛᱮ ᱚᱱᱟ ᱛᱟᱭᱚᱢ ᱨᱮ ᱡᱚᱦᱟᱨ ᱚᱞ ᱛᱟᱵᱚᱱ ᱯᱮ᱾